ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱯᱟᱥᱮ ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧᱟᱜ ᱫᱤᱱ ᱫᱚ ᱰᱟᱹᱵᱽᱨᱟᱹ ᱥᱟᱯᱷᱟ, ᱩᱢ ᱥᱟᱯᱷᱟ ᱵᱟᱲᱟ ᱦᱩᱭᱱᱟ᱾ ᱟᱫᱚ ᱛᱷᱚᱲᱟ ᱜᱟᱱ ᱫᱟᱠᱟ ᱡᱚᱢ ᱦᱩᱭᱩᱜ ᱞᱟᱹᱜᱤᱫ, ᱟᱫᱚ ᱡᱚᱢ ᱠᱟᱛᱮ ᱚᱯᱷᱤᱥ ᱰᱤᱭᱩᱴᱤ ᱠᱚ ᱪᱟᱞᱟᱜ ᱦᱩᱭᱩᱜ ᱠᱟᱱᱟ᱾ ᱟᱫᱚ ᱛᱚᱵᱮ ᱱᱤᱛᱚᱜ ᱫᱚ ᱪᱚᱞᱚ ᱛᱷᱚᱲᱟ ᱫᱟᱠᱟᱧ ᱡᱚᱢ ᱞᱮ ᱛᱟᱵᱚᱱ ᱜᱮ, ᱢᱚᱡᱽ ᱜᱮ ᱩᱢ ᱰᱟᱹᱵᱽᱨᱟᱹ ᱥᱟᱯᱷᱟ ᱦᱩᱭᱱᱟ᱾ ᱟᱫᱚ ᱪᱚᱞᱚ ᱛᱚᱵᱮ ᱫᱟᱠᱟ ᱵᱚᱱ ᱡᱚᱢ ᱠᱟᱜ ᱞᱮᱜᱮ ᱟᱨ ᱢᱚᱦᱰᱟᱜ ᱦᱩᱭᱩᱜᱼᱟ ᱰᱤᱭᱩᱴᱤ ᱥᱮᱫ᱾ ᱜᱟᱛᱮ ᱠᱚ, ᱚᱠᱟ ᱫᱚ ᱨᱚᱠᱚᱡ ᱵᱚᱱ ᱟᱹᱜᱩ ᱞᱮᱫ ᱠᱚ, ᱩᱱᱠᱩ ᱩᱛᱩ ᱦᱩᱭ ᱠᱟᱱᱟ᱾ ᱱᱩᱠᱩ ᱠᱩᱴᱤ ᱠᱚ ᱧᱮᱞᱚᱜ ᱠᱟᱱᱟ ᱢᱤᱫ ᱵᱟᱨ, ᱟᱨ ᱫᱟᱠᱟ ᱫᱚ ᱱᱚᱜᱼᱚᱭ ᱵᱚᱱ ᱞᱩ ᱟᱠᱟᱜᱼᱟ᱾ ᱟᱫᱚ ᱨᱚᱠᱚᱡ ᱞᱮᱴᱚ ᱠᱩᱲᱪᱟᱹ ᱠᱚ ᱟᱹᱞᱩ ᱠᱚ ᱥᱚᱸᱜᱮ ᱢᱮᱥᱟᱞ ᱦᱩᱭ ᱠᱟᱱᱟ ᱱᱩᱠᱩ᱾ ᱟᱫᱚ ᱨᱚᱠᱚᱡ ᱩᱛᱩ ᱥᱟᱞᱟᱜ ᱛᱮᱦᱮᱧ ᱫᱚ ᱡᱚᱢ ᱦᱩᱭᱩᱜ ᱠᱟᱱᱟ᱾ ᱟᱫᱚ ᱚᱠᱟ ᱠᱚᱨᱮᱱ ᱫᱚ ᱵᱟᱯᱮ ᱡᱚᱢ ᱠᱚ ᱛᱟᱵᱚᱱᱟ ᱨᱚᱠᱚᱡ ᱠᱚ, ᱢᱮᱱᱠᱷᱟᱱ ᱟᱞᱮ ᱫᱚ ᱨᱚᱠᱚᱡ ᱠᱚᱞᱮ ᱡᱚᱢ ᱠᱚᱣᱟ ᱜᱟᱛᱮ ᱠᱚ᱾ ᱟᱫᱚᱢ ᱟᱫᱚᱢ ᱥᱮᱫ ᱨᱮᱱ ᱫᱚ ᱵᱟᱵᱚᱱ ᱡᱚᱢ ᱠᱚᱣᱟ᱾ ᱟᱫᱚ ᱛᱮᱦᱮᱧ ᱫᱚ ᱨᱚᱠᱚᱡ ᱩᱛᱩ ᱥᱟᱞᱟᱜ ᱫᱟᱠᱟ ᱡᱚᱢ ᱦᱩᱭᱩᱜ ᱠᱟᱱᱟ᱾ ᱱᱮᱜᱼᱮ ᱱᱤᱱᱟᱹᱜ ᱜᱮ ᱟᱭᱴᱮᱢ ᱫᱚ, ᱵᱟᱨᱭᱟ ᱯᱮᱭᱟ ᱪᱮᱫ ᱦᱚᱸ ᱵᱟᱹᱱᱩᱜᱼᱟ, ᱪᱟᱹᱴᱱᱤ ᱠᱚᱦᱚᱸ ᱵᱟᱹᱱᱩᱜᱼᱟ ᱜᱟᱛᱮ ᱠᱚ᱾ ᱛᱮᱦᱮᱧ ᱫᱚ ᱱᱤᱭᱟᱹ ᱥᱚᱸᱜᱮ ᱡᱚᱢ ᱦᱩᱭᱩᱜ ᱠᱟᱱᱟ᱾ ᱟᱫᱚ ᱪᱚᱞᱚ, ᱫᱟᱠᱟ ᱩᱛᱩ ᱵᱚᱱ ᱡᱚᱢ ᱠᱟᱜ ᱞᱮᱜᱮ᱾ ᱜᱟᱛᱮ ᱠᱚ, ᱪᱷᱟᱛᱟᱨ ᱠᱚᱧ ᱥᱟᱵ ᱟᱠᱟᱫ ᱛᱟᱵᱚᱱᱟ, ᱥᱤᱛᱩᱝ ᱠᱟᱱᱟ ᱟᱨ ᱱᱤᱛᱚᱜ ᱰᱤᱭᱩᱴᱤ ᱢᱚᱦᱰᱟ ᱦᱩᱭᱱᱟ᱾ ᱟᱹᱰᱤ ᱛᱮ ᱥᱤᱛᱩᱝ, ᱛᱤᱱᱟᱹᱜ ᱥᱤᱛᱩᱝ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ᱾ ᱟᱫᱚ ᱤᱱᱠᱟ ᱛᱮᱜᱮ ᱪᱟᱞᱟᱜ ᱦᱩᱭᱩᱜ ᱠᱟᱱᱟ, ᱪᱷᱟᱛᱟᱨᱤᱧ ᱩᱢᱩᱞ ᱞᱮᱱ ᱛᱟᱵᱚᱱ ᱜᱮ᱾ ᱟᱫᱚ ᱪᱟᱞᱟᱜ ᱦᱩᱭᱩᱜ ᱠᱟᱱᱟ ᱱᱤᱛᱚᱜ ᱫᱚ, ᱟᱹᱰᱤ ᱛᱮ ᱥᱤᱛᱩᱝ ᱫᱮᱢ ᱨᱮ ᱟᱹᱭᱠᱟᱹᱜ ᱠᱟᱱᱟ, ᱛᱟᱲᱟᱢ ᱛᱮᱜᱮ ᱪᱟᱞᱟᱜ ᱦᱩᱭᱩᱜ ᱠᱟᱱᱟ ᱛᱮᱦᱮᱧᱟᱜ ᱠᱟᱹᱢᱤ ᱫᱚ᱾ ᱪᱷᱟᱛᱟᱨ ᱩᱢᱩᱞ ᱛᱮ ᱢᱚᱦᱰᱟ ᱦᱩᱭ ᱠᱟᱱᱟ, ᱪᱟᱞᱟᱜ ᱦᱩᱭᱩᱜ ᱠᱟᱱᱟ, ᱟᱹᱰᱤ ᱥᱤᱛᱩᱝ ᱟᱹᱭᱠᱟᱹᱜ ᱠᱟᱱᱟ᱾ ᱨᱳᱰ ᱤᱧ ᱛᱤᱭᱳᱜ ᱠᱮᱫᱟ ᱜᱟᱛᱮ ᱠᱚ, ᱦᱟᱱᱮ ᱜᱟᱹᱰᱤ ᱧᱮᱞ ᱯᱮ ᱦᱮᱡ ᱛᱤᱭᱳᱜ ᱮᱱᱟ᱾ ᱱᱚᱝᱠᱟᱛᱮ ᱪᱟᱞᱟᱜ ᱦᱩᱭᱩᱜ ᱠᱟᱱᱟ, ᱥᱮᱴᱮᱨ ᱟᱠᱟᱱᱟᱹᱧ ᱢᱮᱱ ᱨᱳᱰ ᱦᱟᱸᱜ ᱱᱤᱛᱚᱜ ᱫᱚ᱾ ᱛᱤᱭᱳᱜ ᱠᱮᱫ ᱛᱟᱵᱚᱱᱟᱹᱧ ᱜᱟᱛᱮ ᱠᱚ, ᱱᱚᱜᱼᱚᱭ ᱱᱚᱸᱰᱮ ᱜᱮ ᱤᱧᱟᱹᱜ ᱰᱤᱭᱩᱴᱤ ᱢᱟ ᱯᱩᱞᱤᱥ ᱞᱟᱭᱤᱱ ᱥᱮᱫ ᱨᱮᱜᱮ᱾ ᱟᱫᱚ ᱢᱟᱱᱮ ᱟᱹᱪᱩᱨ ᱫᱚ ᱜᱟᱹᱰᱤ ᱠᱚ ᱦᱤᱡᱩᱜ ᱠᱟᱱᱟ, ᱢᱚᱡᱽ ᱢᱚᱡᱽ ᱛᱮᱧ ᱯᱟᱨᱚᱢᱚᱜ ᱛᱟᱵᱚᱱᱟ ᱱᱚᱸᱰᱮ ᱦᱟᱱᱟ ᱥᱟ᱾ ᱜᱮᱴ ᱤᱧ ᱵᱚᱞᱚ ᱞᱮᱱ ᱛᱟᱵᱚᱱ ᱜᱮ, ᱱᱚᱸᱰᱮ ᱡᱷᱤᱡ ᱜᱮᱭᱟ, ᱡᱷᱤᱡ ᱫᱚ ᱟᱫᱚᱧ ᱱᱚᱸᱰᱮ ᱜᱮ ᱤᱧ ᱵᱚᱞᱚ ᱞᱮᱱ ᱜᱮ ᱱᱤᱛᱚᱜ ᱫᱚ ᱦᱟᱱᱟ ᱥᱮᱧ ᱯᱟᱨᱚᱢ ᱮᱱᱟ᱾ ᱛᱟᱲᱟᱢ ᱛᱟᱲᱟᱢ ᱛᱮ ᱦᱮᱡ ᱮᱱᱟ ᱜᱟᱛᱮ ᱠᱚ, ᱟᱹᱰᱤ ᱥᱤᱛᱩᱝ᱾ ᱟᱫᱚ ᱫᱟᱜ ᱟᱹᱜᱩᱧ ᱪᱟᱞᱟᱜ ᱠᱟᱱ ᱛᱟᱵᱚᱱᱟ, ᱫᱟᱜ ᱛᱷᱚᱲᱟᱧ ᱯᱮᱨᱮᱡ ᱟᱹᱜᱩ ᱞᱟᱹᱜᱤᱫ᱾ ᱫᱟᱜ ᱟᱹᱰᱤ ᱥᱤᱛᱩᱝ ᱥᱤᱛᱩᱝ ᱠᱟᱱᱟ, ᱫᱟᱜ ᱧᱩ ᱦᱩᱭᱩᱜᱼᱟ ᱱᱮᱛᱟᱨ ᱫᱚ, ᱫᱟᱜ ᱧᱩ ᱟᱹᱜᱩ ᱞᱟᱹᱜᱤᱫ ᱛᱚᱵᱮ᱾ ᱰᱤᱭᱩᱴᱤ ᱠᱷᱚᱱ ᱫᱚ ᱵᱷᱟᱜᱟᱣ ᱦᱩᱭᱱᱟ, ᱟᱫᱚ ᱱᱤᱛᱚᱜ ᱫᱚ ᱩᱰᱩᱝᱚᱜ ᱦᱩᱭᱩᱜ ᱠᱟᱱᱟ᱾ ᱢᱤᱫ ᱫᱚᱢ ᱴᱤᱯᱤ ᱨᱮ ᱱᱟᱥᱛᱟ ᱡᱚᱢ ᱪᱟᱞᱟᱜ ᱦᱩᱭᱩᱜᱼᱟ ᱚᱲᱟᱜ ᱛᱮ᱾ ᱩᱱᱠᱩ ᱠᱚ ᱪᱷᱩᱴᱤ ᱵᱟᱲᱟᱭᱮᱱ ᱛᱟᱞᱮᱭᱟ ᱠᱚ ᱟᱫᱚᱢ ᱦᱚᱲ ᱫᱚ᱾ ᱱᱚᱣᱟ ᱠᱟᱱᱠᱩᱭ ᱥᱤᱞᱯᱤᱧ ᱦᱚᱸ ᱵᱟᱝ ᱦᱩᱭᱩᱜ ᱠᱟᱱᱟ ᱥᱤᱧ ᱜᱮ᱾ ᱜᱟᱹᱰᱤ ᱠᱚ ᱪᱟᱞᱟᱜ ᱠᱟᱱᱟ, ᱢᱚᱡᱽ ᱛᱮᱜᱮ ᱪᱟᱞᱟᱜ ᱦᱩᱭᱩᱜᱼᱟ ᱱᱚᱝᱠᱟ ᱫᱚ᱾ ᱱᱚᱣᱟ ᱨᱳᱰ ᱨᱮ ᱱᱩᱠᱩ ᱚᱸᱰᱮ ᱟᱫᱚᱢ ᱠᱚ ᱵᱷᱟᱲᱟ ᱠᱟᱱ ᱛᱟᱞᱮᱭᱟ ᱱᱩᱠᱩ ᱫᱚ᱾ ᱜᱟᱛᱮ ᱠᱚ, ᱜᱮᱴ ᱠᱷᱚᱱ ᱩᱰᱩᱝ ᱮᱱ ᱛᱟᱵᱚᱱ ᱠᱷᱟᱡ ᱱᱤᱭᱟᱹ ᱠᱚ ᱛᱟᱵᱚᱱᱟ ᱨᱟᱢᱱᱚᱣᱢᱤ ᱪᱟᱞᱟᱜ ᱠᱟᱱᱟ᱾ ᱟᱫᱚ ᱱᱩᱠᱩ ᱨᱟᱢᱱᱚᱣᱢᱤ ᱨᱮᱱᱟᱜ ᱱᱩᱠᱩ ᱡᱩᱞᱩᱥ ᱠᱚ ᱩᱰᱩᱝ ᱠᱟᱱ ᱛᱟᱵᱚᱱᱟ, ᱱᱩᱠᱩ ᱵᱚᱱ ᱧᱮᱞᱮᱫ ᱠᱚᱣᱟ ᱱᱚᱜᱼᱚᱭ ᱡᱷᱟᱹᱱᱰᱤᱭᱟᱱᱛᱮ, ᱱᱩᱠᱩ ᱵᱚᱱ ᱧᱮᱞᱮᱫ ᱠᱚᱣᱟ ᱱᱩᱠᱩ᱾ ᱛᱚᱵᱮ ᱜᱟᱛᱮ ᱠᱚ, ᱪᱟᱞᱟᱣ ᱦᱩᱭ ᱞᱮᱱᱟ ᱰᱤᱭᱩᱴᱤ, ᱟᱫᱚ ᱚᱱᱟ ᱰᱤᱭᱩᱴᱤ ᱠᱷᱚᱱ ᱦᱮᱡ ᱵᱟᱲᱟ ᱦᱩᱭᱱᱟ᱾ ᱟᱫᱚ ᱱᱤᱛᱚᱜ ᱫᱚ ᱪᱟᱸᱫᱚ ᱠᱚ ᱦᱟᱹᱥᱩᱨ ᱤᱫᱤᱜ ᱠᱟᱱ ᱛᱟᱵᱚᱱᱟ᱾ ᱟᱫᱚ ᱪᱷᱟᱫᱽ ᱨᱮ ᱫᱮᱡ ᱦᱩᱭ ᱠᱟᱱᱟ, ᱟᱹᱰᱤ ᱢᱚᱡᱽ ᱚᱱᱠᱟ ᱜᱚᱴᱟ ᱵᱮᱲᱦᱟᱭ ᱛᱮ ᱪᱷᱟᱫᱽ ᱨᱮ ᱫᱮᱡ ᱠᱟᱛᱮ ᱧᱮᱞᱚᱜ ᱠᱟᱱ ᱛᱟᱵᱚᱱᱟ ᱱᱟᱡᱟᱨᱟ ᱛᱤᱱᱟᱹᱜ ᱢᱚᱡᱽ᱾ ᱚᱱᱠᱟ ᱡᱩᱫᱤ ᱵᱚᱱ ᱧᱮᱞᱟ, ᱟᱨ ᱵᱚᱱ ᱧᱮᱞᱟ ᱛᱚ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱪᱷᱟᱫᱽ ᱪᱮᱛᱟᱱ ᱠᱷᱚᱱ ᱫᱚ ᱟᱹᱰᱤ ᱢᱚᱡᱽ ᱦᱟᱱᱛᱮ ᱜᱚᱴᱟ ᱵᱮᱲᱦᱟᱭ ᱛᱮ᱾ ᱟᱨ ᱪᱟᱸᱫᱚ ᱠᱚᱫᱚ ᱦᱟᱹᱥᱩᱨ ᱴᱷᱤᱠ ᱠᱟᱱ ᱛᱟᱵᱚᱱᱟ, ᱱᱤᱛᱚᱜ ᱫᱚ ᱦᱟᱹᱥᱩᱨ ᱥᱮᱫ ᱪᱟᱞᱟᱣ ᱟᱠᱟᱱᱟ ᱚᱱᱠᱟ ᱧᱮᱞᱚᱜ ᱠᱟᱱᱟ᱾ ᱟᱫᱚ ᱩᱱᱤ ᱦᱚᱸ ᱱᱚᱛᱮ ᱠᱤᱪᱨᱤᱡ ᱠᱚᱭ ᱦᱟᱹᱨ ᱵᱟᱲᱟᱭᱮᱫ ᱠᱟᱱᱟ, ᱛᱟᱥᱮ ᱟᱠᱟᱫ ᱛᱟᱦᱮᱱᱟᱭ, ᱨᱚᱦᱚᱲᱮᱱ ᱛᱟᱭᱟ᱾ ᱟᱫᱚ ᱛᱮᱦᱮᱧᱟᱜ ᱵᱷᱤᱰᱤᱭᱳ ᱠᱚᱫᱚ ᱜᱟᱛᱮ ᱠᱚ ᱱᱤᱝᱠᱟ ᱜᱮ, ᱟᱨᱦᱚᱸ ᱫᱟᱨᱟᱭᱟᱜ ᱱᱮᱠᱥᱴ ᱠᱚᱛᱮ ᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱡᱚᱦᱟᱨ ᱜᱮ᱾